ᱟᱵᱚᱣᱟᱜ ᱢᱚᱱ ᱨᱮ ᱮᱫᱽᱨᱮ ᱡᱟᱱᱟᱢ ᱠᱚᱜᱼᱟ᱾ ᱪᱮᱫᱟᱜ ᱡᱮ ᱱᱚᱣᱟ ᱴᱚᱴᱷᱟ ᱨᱮ ᱭᱟ ᱯᱩᱨᱮ ᱥᱟᱱᱛᱟᱞ ᱯᱟᱨᱜᱟᱱᱟ ᱨᱮ ᱚᱠᱟ ᱫᱚ ᱥᱤᱫᱚ ᱠᱟᱹᱱᱦᱩ ᱛᱟᱹᱠᱤᱱᱟᱜ ᱞᱟᱹᱲᱦᱟᱹᱭ ᱨᱮ ᱱᱚᱰᱮ ᱮᱥᱯᱤᱴᱤ ᱮᱠᱴ ᱵᱮᱱᱟᱣ ᱮᱱᱟ, ᱚᱱᱟ ᱮᱥᱯᱤᱴᱤ ᱵᱮᱱᱟᱣᱮᱱ ᱠᱷᱟᱱ ᱜᱮ ᱟᱵᱚᱨᱮᱱ ᱯᱷᱟᱫᱟᱨ ᱟᱱᱛᱷᱚᱱᱤ ᱢᱩᱨᱢᱩ ᱚᱱᱟ ᱟᱫᱷᱟᱨ ᱛᱮ ᱱᱤᱛᱚᱜ ᱱᱚᱰᱮ ᱟᱡ ᱦᱚᱸ ᱱᱚᱰᱮ ᱦᱚᱲ ᱟᱹᱭᱩᱨ ᱮ ᱮᱦᱚᱵ ᱞᱮᱫᱟ᱾ ᱟᱨ ᱦᱚᱲ ᱟᱹᱭᱩᱨ ᱮ ᱮᱦᱚᱵ ᱞᱮᱫᱟ ᱠᱷᱟᱱ ᱜᱮ ᱩᱱᱤ ᱩᱯᱚᱨ ᱨᱮ ᱟᱹᱰᱤ ᱞᱮᱠᱟᱱᱟᱜ ᱦᱩᱫᱤᱥ ᱠᱚ ᱞᱟᱜᱟᱣ ᱠᱮᱫᱟ, ᱱᱩᱭ ᱪᱮᱫ ᱞᱮᱠᱟ ᱛᱮᱵᱚᱱ ᱪᱟᱵᱟᱭᱮᱭᱟ᱾ ᱟᱨ ᱚᱱᱟ ᱪᱟᱵᱟᱭ ᱞᱟᱹᱜᱤᱫ ᱟᱹᱰᱤ ᱢᱟᱨᱟᱝ ᱥᱟᱡᱤᱥ ᱠᱚ ᱰᱟᱞᱟᱣ ᱠᱮᱫᱟ᱾ ᱟᱨ ᱚᱱᱟ ᱥᱟᱡᱤᱥ ᱟᱫᱷᱟᱨ ᱛᱮ ᱩᱱᱤ ᱟᱹᱠᱷᱤᱨ ᱫᱚ ᱚᱠᱟ ᱥᱟᱞ ᱨᱮ ᱩᱱᱤ ᱠᱚ ᱜᱚᱡ ᱠᱮᱫᱮᱭᱟ, ᱚᱱᱟ ᱫᱤᱱ ᱜᱮ ᱛᱮᱦᱮᱧ ᱵᱚᱱ ᱫᱤᱥᱟᱹ ᱨᱩᱣᱟᱹᱲ ᱠᱟᱱᱟ᱾ ᱟᱫᱚ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱱᱤᱭᱟᱹᱧ ᱢᱮᱛᱟ ᱯᱮᱭᱟ, ᱛᱮᱦᱮᱧ ᱩᱱᱤ ᱠᱚ ᱜᱚᱡ ᱠᱮᱫᱮ ᱨᱮᱦᱚᱸ ᱟᱵᱚᱨᱮᱱ ᱵᱤᱨᱳᱫᱷᱤ ᱩᱱᱠᱩ ᱠᱚ ᱵᱩᱡᱷᱟᱹᱣᱮᱫ ᱛᱟᱦᱮᱸ, 15 ᱡᱚᱱᱟ ᱦᱚᱲ ᱞᱮ ᱥᱟᱹᱦᱤᱫ ᱠᱮᱫ ᱠᱚᱣᱟ, ᱞᱮ ᱜᱚᱡ ᱠᱮᱫ ᱠᱚᱣᱟ, ᱱᱚᱰᱮ ᱜᱮᱠᱚ ᱢᱩᱪᱟᱹᱫ ᱮᱱᱟ᱾ ᱢᱮᱱᱠᱷᱟᱱ ᱛᱮᱦᱮᱧ ᱟᱵᱚᱣᱟᱜ ᱵᱤᱥᱣᱟᱥ ᱟᱵᱚᱨᱮ, ᱚᱠᱚᱭ ᱫᱚ ᱟᱵᱚᱨᱮᱱ ᱪᱟᱸᱫᱚ ᱵᱟᱵᱟ, ᱱᱩᱭ ᱱᱚᱣᱟ ᱨᱮ ᱢᱤᱫᱴᱮᱱ ᱟᱹᱰᱤ ᱢᱟᱨᱟᱝ ᱟᱹᱛ ᱟᱨ ᱚᱵᱥᱚᱨ ᱮ ᱮᱢᱟᱜ ᱵᱚᱱᱟ᱾ ᱟᱨ ᱚᱱᱟ ᱟᱹᱛ ᱟᱨ ᱚᱵᱥᱚᱨ ᱱᱚᱣᱟᱭ ᱮᱢᱟ ᱟᱠᱟᱫ ᱵᱚᱱᱟ, ᱛᱮᱦᱮᱧ ᱟᱵᱚᱨᱮᱱ 15 ᱡᱚᱱ ᱦᱚᱲ ᱚᱠᱟ ᱠᱚ ᱥᱟᱹᱦᱤᱫ ᱮᱱᱟ, ᱟᱨ ᱥᱟᱹᱦᱤᱫ ᱮᱱ ᱠᱷᱟᱱ ᱚᱱᱟᱨᱮ ᱱᱤᱛᱚᱜ ᱱᱚᱣᱟ ᱨᱮᱭᱟᱜ ᱵᱚᱫᱞᱟᱣ ᱚᱱᱟᱨᱮ ᱟᱨᱦᱚᱸ ᱡᱟᱹᱥᱛᱤᱭᱮᱱ ᱛᱟᱵᱚᱱᱟ᱾ ᱟᱫᱚ ᱚᱱᱟᱜᱤᱧ ᱢᱮᱱᱟ, ᱚᱠᱟ ᱫᱚ ᱡᱟᱹᱱᱩᱢ ᱫᱟᱨᱮ ᱠᱚ ᱢᱟᱜ ᱟᱱᱮᱭᱟ, ᱟᱨ ᱡᱟᱹᱱᱩᱢ ᱫᱟᱨᱮ ᱛᱤᱱᱟᱹᱜ ᱠᱚ ᱢᱟᱜᱟ, ᱚᱱᱟᱜᱮ ᱟᱨᱦᱚᱸ ᱡᱟᱹᱥᱛᱤ ᱟᱱᱮᱭᱟ᱾ ᱟᱫᱚ ᱱᱚᱣᱟ ᱞᱮᱠᱟᱜᱮ ᱟᱵᱚᱣᱟᱜ ᱚᱠᱟ ᱞᱟᱹᱲᱦᱟᱹᱭ ᱨᱮᱭᱟᱜ ᱚᱠᱟ ᱟᱠᱚ ᱠᱚ ᱦᱩᱫᱤᱥᱮᱫ ᱛᱟᱦᱮᱸᱫ, ᱱᱚᱰᱮ ᱫᱚ ᱱᱩᱠᱩ ᱥᱟᱱᱛᱟᱞ ᱵᱚᱱ ᱪᱟᱵᱟ ᱠᱚᱣᱟ, ᱚᱱᱟ ᱠᱷᱚᱱ ᱟᱨᱦᱚᱸ ᱵᱟᱹᱲᱛᱤ ᱱᱤᱛᱚᱜ ᱱᱚᱰᱮ ᱥᱚᱝᱜᱚᱴᱷᱚᱱ ᱵᱮᱱᱟᱣ ᱮᱱᱟ᱾ ᱟᱨ ᱚᱱᱟ ᱨᱮᱭᱟᱜ ᱢᱤᱫᱴᱮᱱ ᱱᱚᱣᱟ ᱧᱮᱞ ᱠᱮᱭᱟ, ᱚᱠᱟ ᱥᱚᱨᱱᱟ ᱥᱚᱢᱤᱛᱤ ᱨᱮᱭᱟᱜ ᱟᱫᱷᱟᱨ ᱞᱮᱠᱟᱛᱮ ᱱᱤᱛᱚᱜ ᱟᱵᱚ ᱵᱚᱱ ᱧᱮᱞ ᱠᱮᱭᱟ, ᱱᱚᱣᱟ ᱨᱮ ᱵᱟᱹᱭᱨᱤ ᱠᱚᱣᱟᱜ ᱢᱤᱫᱴᱮᱱ ᱟᱹᱰᱤ ᱢᱟᱨᱟᱝ ᱱᱚᱢᱩᱱᱟ ᱵᱚᱱ ᱩᱫᱩᱜ ᱠᱟᱜ ᱠᱚᱣᱟ᱾ ᱟᱵᱚᱣᱟᱜ ᱱᱚᱰᱮ ᱥᱚᱝᱜᱚᱴᱷᱚᱱ ᱠᱷᱚᱱ ᱟᱭᱢᱟ ᱟᱭᱢᱟ ᱥᱠᱩᱞ ᱵᱚᱱ ᱪᱟᱞᱟᱣ ᱵᱚᱱ ᱮᱦᱚᱵ ᱠᱮᱫᱟ᱾ ᱱᱚᱣᱟ ᱠᱷᱚᱱ ᱦᱚᱸ ᱢᱤᱫᱴᱮᱱ ᱟᱹᱰᱤ ᱢᱟᱨᱟᱝ ᱟᱵᱚᱨᱮ ᱟᱹᱠᱤᱞ ᱥᱮᱴᱮᱨᱮᱱ ᱛᱟᱵᱚᱱᱟ᱾ ᱟᱨ ᱚᱱᱟ ᱠᱷᱚᱱ ᱱᱤᱛᱚᱜ ᱟᱨᱦᱚᱸ ᱱᱚᱣᱟ ᱴᱚᱴᱷᱟ ᱞᱟᱹᱜᱤᱫ ᱟᱹᱰᱤ ᱢᱟᱨᱟᱝ ᱢᱤᱫᱴᱮᱱ ᱩᱯᱞᱚᱵᱽᱫᱷᱤ ᱦᱩᱭ ᱟᱠᱟᱱᱟ᱾ ᱱᱤᱛᱚᱜ ᱱᱚᱣᱟ ᱵᱳᱲᱤᱭᱟᱹ ᱴᱚᱴᱷᱟ ᱨᱮ ᱯᱮᱭᱟ ᱫᱚ ᱱᱚᱝᱠᱟᱱᱟᱜ ᱞᱟᱹᱴᱩ ᱥᱠᱩᱞ ᱵᱮᱱᱟᱣ ᱟᱠᱟᱱ ᱛᱟᱵᱚᱱᱟ᱾ ᱟᱨ ᱞᱟᱹᱴᱩ ᱥᱠᱩᱞ ᱵᱚᱱ ᱵᱮᱱᱟᱣ ᱟᱠᱟᱫ ᱠᱷᱟᱡ, ᱚᱱᱟ ᱠᱷᱚᱱ ᱱᱤᱛᱚᱜ ᱱᱚᱣᱟ ᱴᱚᱴᱷᱟ ᱨᱮ ᱚᱠᱟ ᱫᱚ ᱥᱤᱠᱠᱷᱟ ᱨᱮᱭᱟᱜ ᱵᱟᱝ ᱛᱟᱦᱮᱸ ᱠᱟᱱᱟ, ᱟᱨ ᱚᱱᱟ ᱥᱤᱠᱠᱷᱟ ᱨᱮᱭᱟᱜ ᱱᱤᱛ ᱞᱟᱵᱷ ᱚᱸᱰᱮ ᱠᱷᱚᱱ ᱵᱚᱱ ᱩᱴᱷᱟᱹᱣ ᱫᱟᱲᱮᱭᱟᱜ ᱠᱟᱱᱟ᱾ ᱚᱱᱟᱨᱮ ᱛᱤᱦᱤᱧ ᱟᱯᱮ ᱯᱮ ᱵᱩᱡᱷᱟᱹᱣ ᱠᱮᱭᱟ ᱭᱟ ᱵᱟᱯᱮ ᱵᱩᱡᱷᱟᱹᱣ ᱠᱟᱱᱟ, ᱛᱤᱦᱤᱧ ᱱᱚᱰᱮ ᱚᱠᱟ ᱫᱚ ᱵᱷᱟᱫ ᱵᱚᱸᱜᱟ ᱮᱦᱚᱵ ᱠᱟᱱᱟ, ᱱᱚᱣᱟ ᱦᱚᱸ ᱟᱵᱚ ᱞᱟᱹᱜᱤᱫ ᱟᱹᱰᱤ ᱢᱟᱨᱟᱝ ᱩᱯᱞᱚᱵᱽᱫᱷᱤ ᱠᱟᱱᱟ᱾ ᱱᱤᱛ ᱚᱠᱟ ᱠᱟᱱᱫᱚᱨᱤ ᱢᱮᱱᱟᱜᱼᱟ, ᱱᱚᱣᱟ ᱟᱹᱰᱤ ᱢᱟᱨᱟᱝ ᱩᱯᱞᱚᱵᱽᱫᱷᱤ ᱠᱟᱱ ᱛᱟᱵᱚᱱᱟ᱾ ᱱᱤᱛ ᱯᱟᱛᱷᱨᱟ ᱨᱮ ᱥᱠᱩᱞ ᱚᱠᱟ ᱠᱷᱩᱞᱟᱹᱣ ᱮᱱᱟ, ᱱᱚᱣᱟ ᱟᱹᱰᱤ ᱢᱟᱨᱟᱝ ᱩᱯᱞᱚᱵᱽᱫᱷᱤ ᱠᱟᱱ ᱛᱟᱵᱚᱱᱟ᱾ ᱟᱫᱚ ᱜᱚᱜᱚ ᱟᱨ ᱵᱟᱵᱟ, ᱡᱟᱣᱜᱮ ᱱᱚᱣᱟ ᱢᱤᱴᱤᱝ ᱨᱮᱧ ᱟᱸᱡᱚᱢᱮᱫ ᱠᱟᱱ ᱛᱟᱦᱮᱸᱜᱼᱟ, ᱥᱮᱫᱟᱭ ᱡᱩᱜᱽ ᱫᱚ ᱠᱟᱹᱯᱤ ᱛᱟᱞᱣᱟᱨ ᱠᱚ ᱞᱟᱹᱲᱦᱟᱹᱭ ᱠᱟᱱ ᱛᱟᱦᱮᱸᱜᱼᱟ, ᱛᱚᱵᱮ ᱟᱱᱟ ᱥᱤᱫᱩ ᱠᱟᱹᱱᱦᱩ ᱛᱟᱹᱠᱤᱱ ᱱᱩᱱᱟᱹᱜ ᱰᱷᱮᱨ ᱠᱤᱱ ᱱᱚᱣᱟ ᱠᱟᱹᱱᱩᱱ ᱠᱤᱱ ᱵᱮᱱᱟᱣ ᱞᱮᱫᱟ᱾ ᱟᱨ ᱱᱤᱛᱚᱜ ᱱᱚᱝᱠᱟᱱᱟᱜ ᱡᱩᱜᱽ ᱥᱮᱴᱮᱨ ᱠᱟᱱᱟ, ᱱᱤᱛᱚᱜ ᱠᱟᱹᱯᱤ ᱛᱟᱞᱣᱟᱨ ᱫᱚ ᱵᱟᱝ, ᱱᱤᱛᱚᱜ ᱠᱟᱜᱚᱡᱽ ᱠᱚᱞᱚᱢ ᱛᱮ ᱞᱟᱹᱲᱦᱟᱹᱭ ᱦᱩᱭᱩᱜ ᱛᱟᱵᱚᱱᱟ᱾ ᱟᱨ ᱠᱟᱜᱚᱡᱽ ᱠᱚᱞᱚᱢ ᱛᱮ ᱞᱟᱹᱲᱦᱟᱹᱭ ᱞᱟᱹᱜᱤᱫ ᱠᱟᱱ ᱠᱷᱟᱱ ᱛᱤᱦᱤᱧ ᱟᱹᱰᱤ ᱢᱟᱨᱟᱝ ᱟᱵᱚᱣᱟᱜ ᱱᱚᱣᱟ ᱢᱟᱱᱫᱤᱨ ᱵᱚᱱ ᱧᱟᱢ ᱠᱟᱫᱟ᱾ ᱟᱨ ᱱᱚᱣᱟ ᱢᱟᱱᱫᱤᱨ ᱨᱮ ᱥᱮᱱ ᱠᱟᱛᱮ ᱟᱵᱚ ᱱᱚᱣᱟ ᱨᱮᱭᱟᱜ ᱥᱮᱵᱟ ᱨᱮᱭᱟᱜ ᱚᱠᱛᱮ ᱠᱟᱱ ᱛᱟᱵᱚᱱᱟ᱾ ᱛᱚᱵᱮ ᱵᱟᱹᱭᱨᱤ ᱠᱚᱵᱚᱱ ᱩᱨᱩᱢ ᱫᱟᱲᱮᱭᱟᱠᱚᱣᱟ᱾ ᱱᱤᱛᱚᱜ ᱛᱷᱚᱲᱟ ᱫᱤᱱ ᱞᱟᱦᱟ ᱨᱮ ᱢᱤᱫᱴᱮᱱ ᱠᱤᱛᱟᱹᱵ ᱤᱧ ᱧᱟᱢ ᱞᱮᱫᱟ, ᱟᱨ ᱚᱱᱟ ᱨᱮᱠᱚ ᱢᱮᱱ ᱠᱟᱫᱟ, ᱚᱠᱟ ᱰᱟᱠᱛᱚᱨ ᱵᱷᱤᱢᱨᱟᱣ ᱟᱢᱵᱮᱫᱠᱟᱨ ᱚᱠᱟ ᱠᱟᱹᱱᱩᱱ ᱮ ᱚᱞ ᱟᱠᱟᱫᱼᱟ, ᱟᱨ ᱚᱱᱟ ᱠᱟᱹᱱᱩᱱ ᱨᱮ ᱱᱚᱣᱟ ᱢᱮᱱᱟᱜᱼᱟ, ᱮᱠᱷᱮᱱ ᱢᱤᱫ ᱦᱚᱲ ᱫᱚ ᱵᱟᱭ ᱯᱟᱲᱦᱟᱣᱟ᱾ ᱱᱚᱣᱟ ᱠᱟᱹᱱᱩᱱ ᱨᱮᱭᱟᱜ ᱠᱤᱛᱟᱹᱵ ᱟᱫᱷᱟᱨ ᱛᱮ ᱦᱟᱨ ᱯᱚᱨᱤᱵᱟᱨ ᱨᱮ ᱦᱟᱨ ᱚᱞᱚᱜ ᱠᱚᱲᱟ ᱠᱩᱲᱤ ᱠᱚ ᱱᱚᱣᱟ ᱨᱮᱦᱚᱸ ᱥᱴᱟᱰᱤ ᱦᱩᱭ ᱡᱟᱹᱨᱩᱲ ᱛᱟᱠᱚᱣᱟ, ᱛᱚᱵᱮ ᱵᱚᱱ ᱵᱩᱡᱷᱟᱹᱣᱟ ᱟᱵᱚᱣᱟᱜ ᱠᱟᱹᱱᱩᱱ ᱫᱚ ᱪᱮᱫ ᱠᱟᱱᱟ ᱢᱮᱱᱛᱮ᱾ ᱟᱫᱚ ᱚᱱᱟ ᱤᱭᱟᱹᱛᱮ ᱛᱤᱦᱤᱧ ᱱᱚᱰᱮᱱᱟᱜ ᱚᱠᱟ ᱥᱟᱹᱦᱤᱫ ᱫᱤᱵᱚᱥ ᱨᱮ ᱚᱠᱟ ᱢᱟᱱᱮ ᱠᱟᱱᱟ, ᱚᱱᱟ ᱨᱮᱭᱟᱜ ᱞᱟᱵᱷ ᱩᱴᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱛᱤᱦᱤᱧ ᱟᱵᱚ ᱱᱚᱣᱟ ᱴᱚᱴᱷᱟ ᱨᱮ ᱛᱤᱱᱟᱹᱜ ᱵᱟᱹᱭᱨᱤ ᱠᱚ ᱟᱵᱚ ᱱᱚᱣᱟ ᱟᱠᱷᱲᱟ ᱨᱮ ᱢᱮᱱᱟᱜ ᱠᱚᱣᱟ, ᱩᱱᱠᱩ ᱠᱚ ᱩᱨᱩᱢ ᱠᱚ ᱡᱟᱹᱨᱩᱲ ᱛᱟᱵᱚᱱᱟ᱾ ᱟᱞᱚᱵᱚᱱ ᱢᱮᱱᱟ ᱱᱤᱛᱚᱜ ᱞᱟᱹᱲᱦᱟᱹᱭ ᱢᱩᱪᱟᱹᱫ ᱮᱱᱟ, ᱞᱟᱹᱲᱦᱟᱹᱭ ᱫᱚ ᱵᱟᱝ ᱢᱩᱪᱟᱹᱫ ᱟᱠᱟᱱᱟ᱾ ᱛᱤᱦᱤᱧ ᱞᱟᱹᱲᱦᱟᱹᱭ ᱟᱨ ᱛᱮ ᱟᱹᱰᱤ ᱨᱮᱥ ᱪᱟᱞᱟᱜ ᱠᱟᱱᱟ, ᱟᱹᱰᱤ ᱨᱮᱥ ᱪᱟᱞᱟᱜ ᱠᱟᱱᱟ᱾ ᱟᱨ ᱱᱚᱣᱟ ᱤᱭᱟᱹᱛᱮ ᱨᱮᱥ ᱪᱟᱞᱟᱜ ᱪᱟᱞᱟᱜ ᱢᱮᱛᱟᱣᱟᱜ ᱠᱟᱱᱟ, ᱚᱠᱟ ᱫᱚ SPT act ᱢᱮᱱᱟᱜ ᱛᱩᱞᱩᱡ ᱛᱤᱱᱟᱹᱜ ᱰᱷᱮᱨ ᱡᱟᱭᱜᱟ ᱱᱚᱣᱟ ᱥᱚᱨᱠᱟᱨ ᱛᱮ ᱟᱹᱠᱷᱨᱤᱧᱚᱜ ᱠᱟᱱ ᱛᱟᱵᱚᱱᱟ, ᱚᱱᱟ ᱫᱚ ᱚᱠᱚᱭ ᱤᱭᱟᱹ ᱪᱤᱠᱟᱹᱭᱮᱫᱟ? ᱟᱵᱚ ᱴᱷᱮᱱ ᱩᱱᱟᱹᱜ ᱰᱷᱮᱨ ᱠᱟᱹᱱᱩᱱ ᱢᱮᱱᱟᱜ ᱛᱩᱞᱩᱡ ᱱᱚᱰᱮ ᱵᱚᱱ ᱢᱮᱱᱫᱟ SPT act ᱢᱚᱡᱽ ᱛᱮ ᱪᱟᱞᱟᱣ ᱡᱟᱹᱨᱩᱲ ᱛᱟᱵᱚᱱᱟ, ᱱᱚᱰᱮ ᱫᱚ ᱯᱮᱥᱟ ᱮᱠᱴ ᱢᱚᱡᱽ ᱛᱮ ᱪᱟᱞᱟᱣ ᱡᱟᱹᱨᱩᱲ ᱛᱟᱵᱚᱱᱟ, ᱱᱚᱰᱮ ᱫᱚ ᱟᱹᱫᱤᱵᱟᱹᱥᱤ ᱮᱠᱴ ᱚᱠᱟᱴᱟᱜ ᱢᱮᱱᱟᱜᱼᱟ ᱚᱱᱟ ᱦᱚᱸ ᱢᱚᱡᱽ ᱛᱮᱵᱚᱱ ᱪᱟᱞᱟᱣᱟ᱾ ᱢᱮᱱᱠᱷᱟᱱ ᱟᱵᱚ ᱞᱟᱹᱜᱤᱫ ᱟᱹᱰᱤ ᱰᱷᱮᱨ ᱠᱟᱹᱱᱩᱱ ᱢᱮᱱᱟᱜ ᱛᱩᱞᱩᱡ ᱛᱮᱦᱮᱧ ᱚᱱᱟ ᱵᱟᱵᱚᱱ ᱩᱯᱭᱳᱜᱮᱫ ᱠᱟᱱᱟ ᱟᱨ ᱵᱟᱵᱚᱱ ᱫᱷᱮᱭᱟᱱᱟᱜ ᱠᱟᱱᱟ᱾ ᱟᱫᱚ ᱚᱱᱟᱛᱤᱧ ᱢᱮᱱᱟ, ᱱᱚᱣᱟ ᱨᱮ ᱟᱵᱚ ᱴᱷᱮᱱ ᱡᱚᱛᱚ ᱦᱟᱹᱛᱭᱟᱹᱨ ᱢᱮᱱᱟᱜᱼᱟ, ᱱᱚᱣᱟ ᱨᱮ ᱡᱚᱛᱚ ᱦᱚᱲ ᱮᱠ ᱢᱚᱛᱚ ᱞᱟᱹᱜᱤᱫ ᱡᱳᱨ ᱵᱚᱱ ᱞᱟᱜᱟᱣᱟ᱾ ᱟᱨ ᱱᱤᱛᱚᱜ ᱫᱚ ᱫᱟᱲᱮ ᱛᱮ ᱞᱟᱹᱲᱦᱟᱹᱭ ᱫᱚ ᱵᱟᱝ, ᱠᱟᱜᱚᱡᱽ ᱠᱚᱞᱚᱢ ᱛᱮ ᱞᱟᱹᱲᱦᱟᱹᱭ ᱞᱟᱹᱜᱤᱫ᱾ ᱟᱨ ᱠᱟᱜᱚᱡᱽ ᱠᱚᱞᱚᱢ ᱛᱮ ᱞᱟᱹᱲᱦᱟᱹᱭ ᱠᱟᱱ ᱠᱷᱟᱡ ᱫᱚ ᱚᱞᱚᱜ ᱯᱟᱲᱦᱟᱣ ᱟᱹᱰᱤ ᱡᱟᱹᱥᱛᱤ ᱡᱳᱨ ᱞᱟᱜᱟᱣ ᱡᱟᱹᱨᱩᱲ ᱛᱟᱵᱚᱱᱟ᱾ ᱟᱨ ᱚᱱᱟᱜᱤᱧ ᱢᱮᱱ ᱠᱮᱭᱟ, ᱱᱚᱣᱟ ᱴᱚᱴᱷᱟ ᱨᱮ ᱩᱱᱟᱹᱜ ᱰᱷᱮᱨ ᱚᱸᱰᱮ ᱥᱠᱩᱞ ᱢᱮᱱᱟᱜ ᱛᱮ ᱛᱮᱦᱮᱧ ᱟᱵᱚ ᱡᱟᱹᱥᱛᱤ ᱥᱮ ᱡᱟᱹᱥᱛᱤ ᱟᱭᱢᱟ ᱦᱚᱲ ᱠᱚ, ᱠᱩᱲᱤ ᱠᱚᱲᱟ ᱠᱚ ᱭᱟ ᱡᱟᱦᱟᱸ ᱞᱮᱠᱟ ᱨᱮᱜᱮᱢ ᱧᱮᱞᱮᱫ ᱠᱟᱱ ᱠᱷᱟᱡ ᱡᱟᱹᱥᱛᱤ ᱱᱚᱣᱟ ᱢᱮᱞᱟ ᱨᱮ ᱡᱟᱹᱥᱛᱤ ᱠᱚᱢ ᱠᱚ ᱦᱤᱡᱩᱜᱼᱟ, ᱡᱟᱦᱟᱸ ᱨᱮᱜᱮ ᱢᱮᱞᱟ ᱦᱩᱭᱩᱜᱼᱟ ᱚᱸᱰᱮ ᱠᱚ ᱪᱟᱞᱟᱜᱼᱟ᱾ ᱟᱫᱚ ᱛᱤᱱᱟᱹᱜ ᱫᱤᱱ ᱱᱚᱣᱟ ᱟᱵᱚᱣᱟᱜ ᱚᱱᱟ ᱠᱚ ᱢᱮᱱᱟᱜ ᱠᱟᱱᱟ, ᱱᱚᱣᱟ ᱫᱤᱥᱚᱢ ᱚᱠᱟ ᱫᱚ ᱥᱟᱱᱛᱟᱲ ᱯᱟᱨᱜᱟᱱᱟ ᱨᱤᱭᱟᱹᱛᱤ ᱠᱟᱹᱱᱩᱱ ᱢᱮᱱᱟᱜᱼᱟ, ᱨᱟᱹᱥᱠᱟᱹ ᱛᱮᱵᱚᱱ ᱵᱤᱫᱟᱹᱭᱮᱫ ᱠᱟᱱᱟ, ᱮᱱᱮᱡ ᱥᱮᱨᱮᱧ ᱛᱮᱵᱚᱱ ᱵᱤᱫᱟᱹᱭᱮᱫ ᱠᱟᱱᱟ᱾ ᱱᱤᱛ ᱫᱤᱥᱚᱢ ᱪᱟᱞᱟᱜ ᱠᱟᱱᱟ, ᱮᱱᱦᱚᱸ ᱵᱟᱝ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱱᱚᱣᱟ ᱟᱹᱛ ᱟᱨ ᱚᱵᱥᱚᱨ ᱛᱮᱦᱮᱧ ᱱᱚᱣᱟ 15 ᱡᱚᱱᱟ ᱦᱚᱲᱟᱜ ᱚᱠᱟ ᱜᱚᱦᱟ ᱠᱚ ᱮᱢ ᱠᱟᱜ ᱛᱟᱵᱚᱱᱟ ᱛᱮᱦᱮᱧ ᱱᱚᱰᱮ, ᱚᱱᱟ ᱧᱩᱛᱩᱢ ᱛᱮ ᱛᱮᱦᱮᱧ ᱜᱟᱞᱢᱟᱨᱟᱣ ᱨᱮᱭᱟᱜ ᱦᱚᱞᱟ ᱠᱷᱚᱱ ᱪᱟᱞᱟᱜ ᱠᱟᱱ ᱛᱟᱵᱚᱱᱟ᱾ ᱱᱚᱣᱟ ᱨᱮ ᱪᱮᱫ ᱪᱮᱫ ᱟᱵᱚᱣᱟᱜ ᱫᱤᱥᱚᱢ ᱨᱮ ᱪᱮᱫ ᱪᱮᱫ ᱱᱤᱭᱚᱢ ᱠᱟᱹᱱᱩᱱ ᱢᱮᱱᱟᱜᱼᱟ, ᱚᱱᱟ ᱨᱮᱭᱟᱜ ᱦᱚᱞᱟ ᱫᱷᱟᱹᱵᱤᱡ ᱵᱚᱱ ᱜᱟᱞᱢᱟᱨᱟᱣ ᱠᱮᱫᱟ, ᱛᱮᱦᱮᱧ ᱦᱚᱸᱵᱚᱱ ᱢᱩᱪᱟᱹᱫ ᱠᱟᱱᱟ᱾ ᱟᱨ ᱱᱚᱣᱟ ᱟᱫᱷᱟᱨ ᱛᱮ ᱛᱮᱦᱮᱧ ᱟᱵᱚ ᱡᱚᱛᱚ ᱦᱚᱲ ᱡᱟᱜᱟᱨ ᱦᱩᱭᱩᱜ ᱛᱟᱵᱚᱱᱟ᱾ ᱱᱤᱭᱟᱹ ᱠᱚ ᱢᱩᱪᱟᱹᱫ ᱠᱮᱫᱟ᱾ ᱡᱚᱛᱚ ᱠᱚ ᱟᱭᱢᱟ ᱟᱭᱢᱟ ᱥᱟᱨᱦᱟᱣ᱾